ᱥᱟᱲᱟ, ᱥᱟᱲᱟ, ᱥᱟᱲᱟ᱾ 8ᱴᱟ ᱵᱟᱡᱟᱣ ᱮᱱᱟ᱾ ᱱᱤᱭᱟᱹ 8ᱴᱟ ᱵᱟᱡᱟᱣ ᱠᱟᱱ ᱨᱮᱜᱮ ᱚᱸᱰᱮ ᱥᱮᱴᱮᱨᱚᱜ ᱟᱹᱧ ᱭᱟ᱾ ᱥᱟᱲᱟ, ᱩᱱᱠᱩ ᱠᱟᱴ ᱢᱤᱥᱛᱨᱤ ᱵᱟᱞᱟ ᱦᱚᱸ ᱪᱮᱫ ᱮᱢ ᱢᱮᱛᱟ ᱠᱚᱣᱟ? ᱭᱟ, 15 ᱫᱤᱱ ᱜᱟᱱ ᱦᱩᱭᱩᱜ ᱠᱟᱱᱟ, ᱟᱠᱚ ᱛᱟᱭᱚᱢ ᱨᱮ ᱜᱩᱭᱩᱨ ᱜᱩᱭᱩᱨ ᱦᱚᱪᱚ ᱠᱤᱫᱤᱧ ᱫᱚᱠᱚ᱾ ᱤᱧᱤᱧ ᱞᱟᱹᱭᱟᱫ ᱠᱚᱣᱟ, ᱭᱟ, ᱞᱚᱜᱚᱱ ᱞᱚᱜᱚᱱ ᱧᱚᱜ ᱵᱮᱱᱟᱣᱟᱹᱧ ᱯᱮ ᱥᱮ, ᱞᱚᱜᱚᱱ ᱧᱚᱜ ᱜᱮ ᱯᱩᱭᱥᱟᱹ ᱤᱱᱟᱹ ᱠᱷᱟᱱᱤᱧ ᱮᱢᱟ ᱯᱮᱭᱟ᱾ ᱩᱱᱠᱩ ᱫᱚ ᱵᱟᱝᱟ, ᱞᱟᱹᱭᱟᱫ ᱠᱚ, ᱱᱚᱜᱼᱚᱭ ᱜᱟᱯᱟ ᱛᱮᱭᱟᱨᱚᱜᱼᱟ, ᱢᱮᱭᱟᱝ ᱛᱮᱭᱟᱨᱚᱜᱼᱟ, ᱮᱸᱫᱽᱨᱟ ᱛᱮᱠᱷᱟᱱ ᱫᱚ ᱤᱫᱤ ᱯᱮ ᱱᱟᱦᱟᱜ᱾ ᱚᱱᱠᱟ ᱚᱱᱠᱟ ᱛᱮ ᱱᱚᱜᱼᱚᱭ 15-20 ᱫᱤᱱ ᱦᱩᱭᱩᱜ ᱠᱟᱱ ᱨᱮᱦᱚᱸ ᱥᱟᱲᱟ ᱛᱮᱭᱟᱨ ᱵᱟᱠᱚ ᱛᱮᱭᱟᱨ ᱯᱩᱨᱟᱹᱣ ᱫᱟᱲᱮᱭᱟᱜ ᱠᱟᱱᱟ᱾ ᱵᱟᱝᱟ, ᱵᱟᱝᱟ, ᱛᱮᱦᱮᱧ ᱫᱚᱧ ᱪᱟᱞᱟᱜ ᱠᱟᱱᱟ, ᱛᱮᱦᱮᱧ ᱫᱚ ᱦᱚᱨᱚ ᱦᱚᱨᱚ ᱛᱮ ᱢᱟᱱᱮ ᱛᱮᱭᱟᱨ ᱯᱩᱨᱟᱹᱣ ᱦᱚᱪᱚ ᱠᱟᱛᱮ ᱟᱹᱜᱩ ᱛᱚᱨᱟᱭᱤᱧ, ᱟᱨ ᱵᱟᱠᱷᱟᱱ ᱫᱚ ᱵᱟᱭ ᱜᱟᱱᱚᱜᱼᱟ ᱥᱚᱲᱟ᱾ ᱦᱟᱯᱮ ᱞᱚᱜᱚᱱ ᱞᱚᱜᱚᱱᱤᱧ ᱪᱟᱞᱟᱣ ᱞᱮᱱ ᱜᱮ᱾ ᱟᱨ ᱢᱟᱥᱮ, ᱭᱟ, ᱛᱤᱱᱟᱹᱜ ᱫᱤᱱ ᱱᱚᱝᱠᱟ ᱵᱷᱚᱸᱫᱚᱨ ᱵᱷᱚᱸᱫᱚᱨ ᱨᱮᱫᱚᱢ ᱛᱟᱦᱮᱱᱟ? ᱥᱟᱲᱟ ᱡᱟᱦᱟᱸᱭ ᱠᱚ ᱦᱤᱡᱩᱜ ᱠᱟᱱᱟ, ᱩᱱᱠᱩ ᱜᱮᱠᱚ ᱩᱡᱩᱝᱮᱫ ᱞᱤᱧᱟ᱾ ᱭᱟ, ᱚᱱᱠᱟ ᱠᱚ ᱩᱡᱩᱝᱮᱫ ᱞᱤᱧᱟ, ᱠᱷᱟᱱ ᱟᱹᱞᱤᱧ ᱢᱟ ᱞᱟᱡᱟᱣ ᱜᱮᱞᱤᱧ ᱵᱩᱡᱷᱟᱹᱣᱮᱫ ᱫᱚ᱾ ᱵᱟᱝᱟ, ᱵᱟᱝᱟ, ᱛᱮᱦᱮᱧᱤᱧ ᱪᱟᱞᱟᱜᱼᱟ, ᱢᱟᱱᱮ ᱟᱹᱜᱩ ᱠᱟᱛᱮ ᱜᱤᱧ ᱦᱤᱡᱩᱜᱼᱟ, ᱟᱨ ᱵᱟᱠᱷᱟᱱ ᱫᱚ ᱵᱟᱹᱧ ᱦᱤᱡᱩᱜᱼᱟ ᱥᱚᱲᱟ᱾ ᱮ ᱜᱚ, ᱚᱠᱟᱛᱮᱢ ᱪᱟᱞᱟᱜ ᱠᱟᱱᱟ? ᱮ ᱭᱟ, ᱚᱠᱟᱛᱤᱧ ᱪᱟᱞᱟᱜ ᱠᱟᱱᱟ ᱵᱟ? ᱤᱭᱟᱹ᱾ ᱟᱠᱟ ᱯᱟᱠᱟ ᱪᱟᱵᱟᱭᱮᱱ ᱫᱚ᱾ ᱮ ᱜᱚ, ᱟᱠᱟ ᱯᱟᱠᱟ ᱫᱚ ᱵᱟᱝᱟ, ᱪᱤᱠᱟᱹᱛᱮ ᱵᱟᱹᱧ ᱟᱠᱟ ᱯᱟᱠᱟᱜᱼᱟ ᱞᱟᱹᱭ ᱢᱮᱥᱮ? ᱱᱚᱜᱼᱚᱭ ᱧᱮᱞ ᱢᱮᱥᱮ, ᱱᱚᱣᱟ ᱡᱷᱩᱨᱠᱟᱹ ᱢᱟ ᱠᱷᱟᱹᱞᱤ ᱵᱷᱚᱸᱫᱚᱨ ᱵᱷᱚᱸᱫᱚᱨ ᱜᱮ ᱛᱟᱞᱟᱝ ᱫᱚ, ᱡᱟᱦᱟᱸᱭ ᱠᱚ ᱦᱮᱡ ᱠᱟᱛᱮ ᱠᱚ ᱩᱭᱩᱝᱮᱫ ᱞᱟᱝᱟ᱾ ᱚᱱᱟ ᱠᱷᱟᱹᱛᱤᱨ ᱵᱟᱠᱚ ᱩᱭᱩᱝ ᱞᱟᱝ ᱠᱷᱟᱹᱛᱤᱨ ᱯᱟᱨᱮ ᱚᱱᱟ ᱡᱷᱩᱨᱠᱟᱹ ᱚᱰᱚᱨ ᱤᱧ ᱮᱢ ᱟᱠᱟᱫ, 15-20 ᱫᱤᱱ ᱦᱩᱭᱩᱜ ᱠᱟᱱᱟ, ᱩᱱᱠᱩ ᱵᱟᱠᱚ ᱛᱮᱭᱟᱨ ᱯᱩᱨᱟᱹᱣ ᱫᱟᱲᱮ ᱟᱠᱟᱫ᱾ ᱞᱟᱹᱭᱟᱹᱧ ᱠᱚ ᱛᱮᱦᱮᱧ ᱵᱟᱝᱟ ᱜᱟᱯᱟ ᱠᱷᱟᱱ ᱜᱮ ᱯᱩᱨᱟᱹᱜᱼᱟ, ᱜᱟᱯᱟ ᱵᱟᱝᱟ ᱢᱮᱭᱟᱝ ᱠᱷᱟᱱ ᱜᱮ ᱯᱩᱨᱟᱹᱜᱼᱟ, ᱚᱱᱠᱟ ᱱᱮᱰᱟ ᱱᱮᱰᱟ ᱛᱮᱜᱮ ᱱᱚᱜᱼᱚᱭ ᱩᱱᱟᱹᱜ ᱫᱤᱱ ᱦᱩᱭᱱᱟ᱾ ᱚᱱᱟᱛᱤᱧ ᱵᱷᱟᱹᱵᱤ ᱟᱠᱟᱫ ᱛᱮᱦᱮᱧ ᱫᱚ ᱪᱟᱞᱟᱣ ᱠᱟᱛᱮ ᱢᱟᱱᱮ ᱦᱚᱨᱚ ᱠᱟᱛᱮ ᱚᱱᱟ ᱡᱷᱩᱨᱠᱟᱹᱧ ᱟᱹᱜᱩ ᱛᱚᱨᱟᱭᱟ, ᱵᱩᱡᱷᱟᱹᱣ ᱠᱮᱜᱼᱟᱢ? ᱮ ᱜᱚ, ᱦᱳᱭ ᱜᱮ ᱚᱱᱟ ᱢᱟ, ᱟᱫᱚ ᱫᱟᱠᱟ ᱢᱟᱹᱰᱤ ᱡᱚᱢ ᱛᱚᱨᱟᱭ ᱢᱮ᱾ ᱫᱟᱠᱟᱧ ᱡᱚᱢ ᱛᱚᱨᱟᱭᱟ? ᱵᱟᱝᱟ, ᱵᱟᱝᱟ, ᱫᱟᱠᱟ ᱫᱚ ᱱᱟᱜ ᱵᱟᱹᱧ ᱡᱚᱢ ᱛᱚᱨᱟᱭᱟ, ᱵᱟᱲᱟᱭ ᱠᱮᱜᱼᱟᱢ? ᱪᱮᱫᱟᱜ ᱥᱮ ᱡᱩᱫᱤ ᱫᱟᱠᱟᱧ ᱡᱚᱢᱟ ᱠᱷᱟᱱ ᱦᱟᱱᱛᱮ ᱱᱟᱜ ᱞᱮᱴᱚᱜᱼᱟ, ᱟᱨ ᱩᱱᱠᱩ ᱡᱩᱫᱤ ᱮᱴᱟᱜ ᱦᱚᱲᱟᱜ ᱠᱟᱹᱢᱤ ᱠᱚ ᱮᱛᱚᱦᱚᱵ ᱟᱠᱟᱫ, ᱢᱟᱱᱮ ᱚᱱᱟ ᱛᱤᱱ ᱵᱷᱳᱨ ᱵᱟᱠᱚ ᱯᱩᱨᱟᱹᱣᱟ, ᱛᱤᱱ ᱵᱷᱳᱨ ᱚᱱᱟ ᱤᱧ ᱚᱠᱟ ᱚᱰᱚᱨ ᱤᱧ ᱮᱢ ᱟᱠᱟᱫ ᱚᱱᱟ ᱵᱟᱠᱚ ᱠᱟᱹᱢᱤᱭᱟ, ᱵᱩᱡᱷᱟᱹᱣ ᱠᱮᱜᱼᱟᱢ? ᱚᱱᱟᱛᱤᱧ ᱞᱟᱹᱭᱟ ᱯᱷᱟᱥᱴ ᱟᱣᱟᱨ ᱤᱧ ᱪᱟᱞᱟᱜ ᱠᱷᱟᱱ ᱫᱚ ᱤᱱᱟᱹᱠᱷᱟᱱ ᱟᱞᱟᱝᱟᱜ ᱜᱮ ᱢᱟᱲᱟᱝ ᱤᱧ ᱠᱟᱹᱢᱤ ᱦᱚᱪᱚ ᱠᱚᱣᱟ, ᱵᱟᱲᱟᱭ ᱠᱮᱜᱼᱟᱢ? ᱚᱱᱟ ᱫᱟᱠᱟ ᱠᱚᱫᱚ ᱵᱟᱹᱧ ᱡᱚᱢᱟ, ᱵᱚᱨᱚᱱ ᱦᱟᱸᱜ ᱚᱱᱛᱮ ᱨᱮᱱᱟᱜ ᱪᱟ ᱛᱟᱹᱱᱤᱡ ᱫᱩᱥᱨᱟᱹᱧ ᱧᱩᱭᱟ, ᱵᱩᱡᱷᱟᱹᱣ ᱠᱮᱜᱼᱟᱢ? ᱦᱳᱭ᱾ ᱢᱟ ᱛᱚᱵᱮᱧ ᱪᱟᱞᱟᱣᱮᱱᱟ ᱦᱟᱸᱜ, ᱚᱲᱟᱜ ᱨᱮ ᱛᱟᱦᱮᱸ ᱦᱟᱛᱟᱲᱚᱜ ᱢᱮ᱾ ᱦᱳᱭ ᱜᱚ᱾ ᱥᱚᱦᱚᱲ᱾ ᱮᱱᱟ, ᱢᱟᱥᱮ ᱢᱟᱥᱮ, ᱱᱩᱭ ᱦᱚᱲ ᱫᱚᱭ ᱪᱮᱫ ᱞᱮᱠᱟ ᱟᱠᱟᱱᱟ? ᱠᱷᱟᱹᱞᱤ ᱚᱲᱟᱜ ᱫᱩᱣᱟᱹᱨ ᱨᱮᱱᱟᱜ ᱜᱮ ᱪᱤᱱᱛᱟᱹ ᱠᱮᱜᱼᱟᱭ, ᱥᱟᱨᱟᱫᱤᱱ ᱜᱮ ᱚᱲᱟᱜ ᱫᱩᱣᱟᱹᱨ ᱨᱮᱱᱟᱜ ᱜᱮ ᱪᱤᱱᱛᱟᱹ ᱠᱮᱜᱼᱟᱭ᱾ ᱚᱠᱟᱨᱮ ᱥᱤᱞᱯᱤᱧ ᱵᱟᱝ ᱞᱟᱜᱟᱣ ᱟᱠᱟᱱᱟ, ᱚᱠᱟᱨᱮ ᱡᱷᱩᱨᱠᱟᱹ ᱵᱟᱝ ᱞᱟᱜᱟᱣ ᱟᱠᱟᱱᱟ, ᱚᱠᱟᱨᱮ ᱵᱟᱝ ᱠᱚᱞᱚᱨ ᱟᱠᱟᱱᱟ, ᱦᱟᱱᱟ ᱱᱚᱣᱟ ᱜᱮ ᱪᱤᱱᱛᱟᱹ ᱨᱮᱜᱮ ᱛᱟᱦᱮᱸᱭᱮᱱᱟ᱾ ᱟᱨ ᱟᱹᱞᱤᱧ ᱫᱚ ᱪᱮᱫ ᱞᱤᱧ ᱦᱚᱨᱚᱜᱟ, ᱵᱟᱸᱫᱮᱭᱟᱞᱤᱧ, ᱚᱱᱟ ᱠᱟᱛᱷᱟ ᱠᱚᱫᱚ ᱢᱚᱴᱮ ᱢᱚᱴᱮ ᱵᱟᱭ ᱪᱤᱱᱛᱟᱹᱜ ᱠᱟᱱᱟ᱾ ᱟᱨ ᱟᱡ ᱦᱚᱸ ᱧᱮᱞᱮ ᱢᱮᱥᱮ, ᱠᱷᱟᱹᱞᱤ ᱤᱱᱟᱹ ᱫᱚᱛᱚ ᱤᱱᱟᱹ ᱥᱩᱴ ᱜᱮ, ᱟᱨ ᱤᱧ ᱦᱚᱸ ᱱᱤᱭᱟᱹ ᱥᱟᱹᱲᱤ, ᱱᱤᱭᱟᱹ ᱥᱟᱭᱟ, ᱱᱤᱭᱟᱹ ᱵᱞᱟᱣᱩᱡᱽ ᱜᱮ ᱠᱷᱟᱹᱞᱤ᱾ ᱦᱚᱨᱚᱜ ᱥᱮᱱ ᱫᱚ ᱪᱮᱫ ᱦᱚᱸ ᱜᱮ ᱵᱟᱭ ᱪᱤᱱᱛᱟᱹᱭᱟ᱾ ᱮᱱᱟ ᱢᱟᱥᱮ, ᱞᱩᱜᱽᱲᱤ ᱠᱚᱫᱚ ᱢᱮᱱᱟᱜ ᱠᱚᱫᱚ ᱢᱮᱱᱟᱜ ᱜᱮᱭᱟ, ᱢᱮᱱᱠᱷᱟᱱ ᱚᱱᱟ ᱢᱟᱱᱮ ᱡᱟᱦᱟᱸ ᱥᱮᱱ ᱪᱟᱞᱟᱜ ᱞᱟᱹᱜᱤᱫ ᱵᱮᱥᱟᱜ ᱵᱮᱥᱟᱜ ᱠᱟᱱᱟ, ᱚᱱᱟ ᱠᱚᱫᱚ ᱚᱲᱟᱜ ᱨᱮ ᱦᱚᱨᱚᱜ ᱠᱚᱫᱚ ᱜᱟᱱᱚᱜᱼᱟ? ᱟᱨ ᱦᱚᱨᱚᱜ ᱵᱟᱸᱫᱮ ᱵᱟᱠᱷᱨᱟ ᱥᱟᱹᱲᱤ ᱠᱤᱨᱤᱧ ᱞᱟᱹᱭᱟᱭ ᱠᱷᱟᱱ, ᱟᱡ ᱮ ᱞᱟᱹᱭᱟ, "ᱚᱲᱟᱜ ᱵᱟᱞᱟᱝ ᱯᱩᱨᱟᱹᱣ ᱟᱠᱟᱫ, ᱚᱠᱟᱨᱮ ᱪᱮᱫ ᱵᱟᱞᱟᱝ ᱪᱤᱠᱟᱹ ᱟᱠᱟᱫ", ᱠᱷᱟᱹᱞᱤ ᱦᱟᱱᱟ ᱱᱟᱣᱟ ᱚᱱᱟ ᱜᱮ ᱞᱟᱹᱭᱟᱹᱧᱟ᱾ ᱮᱛᱮᱭᱟ ᱢᱟᱭᱟ, ᱜᱚᱲᱚᱢ ᱛᱟᱹᱠᱤᱱ ᱢᱟᱭᱟ ᱚᱲᱟᱜ ᱥᱮᱱ ᱨᱮᱢᱟ ᱵᱟᱹᱧ ᱧᱮᱞᱟᱢᱮᱫ ᱠᱤᱱ ᱫᱚ᱾ ᱚᱲᱟᱜ ᱨᱮᱫᱚ ᱢᱮᱱᱟᱜ ᱠᱤᱱᱟ ᱥᱮ ᱵᱟᱝᱟ? ᱭᱟ, ᱤᱧ ᱢᱟ ᱟᱹᱠᱤᱱ ᱴᱷᱮᱱ ᱜᱤᱧ ᱦᱤᱡᱩᱜ ᱠᱟᱱ ᱠᱩᱸᱫᱽᱨᱤ ᱤᱫᱤ᱾ ᱦᱟᱯᱮ, ᱱᱚᱰᱮ ᱠᱷᱚᱱ ᱠᱚᱭᱚᱜ ᱠᱟᱛᱮ ᱫᱚ ᱪᱮᱫ ᱦᱚᱸ ᱵᱟᱝ ᱜᱟᱱᱚᱜᱼᱟ᱾ ᱚᱲᱟᱜ ᱥᱮᱱᱤᱧ ᱵᱚᱞᱚ ᱪᱟᱞᱟᱣ ᱞᱮᱱ ᱜᱮ, ᱯᱟᱞᱮ ᱱᱟᱜ ᱚᱲᱟᱜ ᱥᱮᱱ ᱨᱮ ᱢᱮᱱᱟᱜ ᱠᱤᱱ ᱜᱮᱭᱟ᱾ ᱦᱳᱭ, ᱵᱚᱞᱚ ᱧᱚᱜ ᱞᱮᱱ ᱜᱤᱧ ᱥᱮ᱾ ᱮ ᱜᱚᱲᱚᱢ ᱵᱟᱹᱦᱩ, ᱜᱚᱲᱚᱢ ᱵᱟᱹᱦᱩ, ᱚᱲᱟᱜ ᱨᱮᱫᱚ ᱢᱮᱱᱟᱜ ᱵᱤᱱᱟ ᱥᱮ ᱵᱟᱝᱟ? ᱦᱳᱭ, ᱮ ᱜᱚᱲᱚᱢ ᱦᱟᱲᱟᱢ, ᱱᱚᱛᱮ ᱜᱮ ᱦᱤᱡᱩᱜ ᱢᱮ᱾ ᱮ ᱜᱚᱲᱚᱢ ᱵᱟᱹᱦᱩ, ᱟᱢ ᱫᱚ ᱱᱚᱱᱛᱮ ᱨᱮᱢ ᱫᱩᱲᱩᱵ ᱟᱠᱟᱱᱟ ᱵᱟ? ᱮ ᱜᱚᱲᱚᱢ ᱦᱟᱲᱟᱢ, ᱦᱳᱭ, ᱫᱩᱲᱩᱵ ᱟᱠᱟᱱᱟᱹᱧ᱾ ᱢᱟ, ᱟᱢ ᱦᱚᱸ ᱱᱚᱛᱮ ᱨᱮᱜᱮ ᱫᱩᱲᱩᱵ ᱢᱮ᱾ ᱮ ᱜᱚᱲᱚᱢ ᱵᱟᱹᱦᱩ, ᱟᱫᱚ ᱜᱚᱲᱚᱢ ᱠᱚᱲᱟ ᱫᱚᱭ ᱚᱠᱟᱭᱮᱱᱟ? ᱮ ᱜᱚᱲᱚᱢ ᱦᱟᱲᱟᱢ, ᱩᱱᱤᱭᱟᱜ ᱠᱟᱛᱷᱟ ᱪᱮᱫ ᱤᱧ ᱞᱟᱹᱭᱟᱢᱟ? ᱱᱤᱛ ᱜᱮ ᱚᱠᱟ ᱥᱮᱱ ᱪᱚᱭ ᱪᱟᱞᱟᱣᱮᱱ᱾ ᱚ, ᱱᱤᱛ ᱜᱮ ᱚᱠᱟ ᱥᱮᱱ ᱪᱚᱭ ᱪᱟᱞᱟᱣᱮᱱᱟ ᱵᱟ? ᱦᱳᱭ᱾ ᱮ ᱜᱚᱲᱚᱢ ᱵᱟᱹᱦᱩ, ᱟᱫᱚ ᱟᱢ ᱫᱚ ᱱᱚᱣᱟ ᱫᱩᱣᱟᱹᱨ ᱨᱮ ᱫᱩᱲᱩᱵ ᱠᱟᱛᱮ ᱫᱚ ᱪᱮᱫ ᱮᱢ ᱪᱤᱱᱛᱟᱹᱜ ᱠᱟᱱᱟ ᱚᱱᱠᱟ ᱫᱚ? ᱚ ᱦᱚ, ᱚᱲᱟᱜ ᱯᱟᱞᱮᱢ ᱩᱭᱦᱟᱹᱨᱮᱜᱼᱟ, ᱟᱯᱮ ᱚᱲᱟᱜ ᱵᱟ ᱥᱮ? ᱟᱫᱚ ᱦᱚᱯᱚᱱᱟᱹᱧ, ᱦᱚᱯᱚᱱᱤᱧ ᱫᱚ ᱵᱟᱝᱟ, ᱜᱚᱲᱚᱢ, ᱦᱮᱸ ᱜᱮ, ᱜᱚᱲᱚᱢ ᱠᱚᱲᱟ ᱫᱚ ᱵᱟᱢ ᱞᱟᱹᱭᱟᱭ ᱠᱟᱱᱟ ᱟᱯᱮ ᱚᱲᱟᱜ ᱛᱮ ᱤᱫᱤ ᱟᱹᱜᱩ ᱢᱮᱭᱟ? ᱮ ᱜᱚᱲᱚᱢ ᱵᱟᱹᱦᱩ᱾ ᱮ ᱜᱚᱲᱚᱢ ᱦᱟᱲᱟᱢ, ᱪᱮᱫ ᱜᱚᱲᱚᱢ ᱢᱮ ᱫᱚᱧ ᱞᱟᱹᱭᱟᱭᱟ? ᱟᱞᱮ ᱚᱲᱟᱜ ᱪᱟᱞᱟᱜ ᱠᱟᱛᱷᱟ ᱫᱚ, ᱩᱱᱤ ᱢᱟ ᱱᱚᱰᱮ ᱱᱚᱣᱟ ᱚᱲᱟᱜ ᱨᱮᱱᱟᱜ ᱠᱟᱛᱷᱟ ᱜᱮᱛᱚᱭ ᱞᱟᱹᱭᱟᱹᱧᱟ, ᱚᱠᱟᱨᱮ ᱥᱤᱞᱯᱤᱧ ᱵᱟᱹᱞᱤᱧ ᱞᱟᱜᱟᱣ ᱟᱠᱟᱫ, ᱚᱠᱟᱨᱮ ᱡᱷᱩᱨᱠᱟᱹ ᱵᱟᱹᱞᱤᱧ ᱞᱟᱜᱟᱣ ᱟᱠᱟᱫ, ᱚᱠᱟᱨᱮ ᱠᱚᱞᱚᱨ ᱵᱟᱭ ᱠᱚᱞᱚᱨ ᱟᱠᱟᱱᱟ᱾ ᱩᱱᱤ ᱢᱟ ᱚᱱᱟ ᱞᱟᱹᱜᱤᱫ ᱜᱮ ᱫᱟᱹᱲ ᱟᱹᱪᱩᱨᱚᱜ ᱠᱟᱱᱟ᱾ ᱚ ᱦᱚ, ᱚᱱᱟ ᱠᱷᱟᱹᱛᱤᱨ ᱜᱮ ᱫᱟᱹᱲ ᱟᱹᱪᱩᱨᱚᱜ ᱠᱟᱱᱟ ᱵᱟ? ᱦᱳᱭ᱾ ᱚᱱᱟ ᱛᱮᱜᱮ ᱜᱚᱲᱚᱢ ᱠᱚᱲᱟ ᱫᱚ ᱵᱟᱹᱧ ᱧᱮᱞ ᱵᱟᱲᱟᱭ ᱠᱟᱱᱟ ᱚᱲᱟᱜ ᱠᱚᱨᱮ᱾ ᱮ ᱜᱚᱲᱚᱢ ᱵᱟᱹᱦᱩ᱾ ᱦᱮᱸ᱾ ᱟᱫᱚ ᱠᱷᱚᱵᱚᱨ ᱫᱚ ᱪᱮᱫ ᱢᱟᱥᱮ ᱦᱳᱭ? ᱦᱮᱸ᱾ ᱠᱷᱚᱵᱚᱨ ᱫᱚ ᱵᱟᱹᱦᱩ, ᱠᱩᱸᱫᱽᱨᱤ ᱤᱫᱤᱧ ᱦᱮᱡ ᱟᱠᱟᱱᱟ᱾ ᱮ ᱜᱚᱲᱚᱢ ᱦᱟᱲᱟᱢ, ᱦᱳᱭ ᱛᱚᱵᱮ ᱤᱫᱤ ᱠᱷᱟᱱ ᱫᱚᱢ ᱤᱫᱤ ᱢᱮ᱾ ᱚ, ᱮ ᱜᱚᱲᱚᱢ ᱵᱟᱹᱦᱩ, ᱟᱨᱦᱚᱸ ᱤᱧ ᱦᱟᱲᱟᱢ ᱦᱚᱲᱮᱢ ᱵᱷᱮᱡᱟᱧᱟ᱾ ᱮ ᱜᱚᱲᱚᱢ ᱵᱟᱹᱦᱩ, ᱤᱧ ᱫᱚ ᱰᱟᱸᱰᱟ ᱠᱚᱛᱤᱧ ᱡᱚᱠᱷᱚᱢ ᱟᱠᱟᱱᱟ, ᱵᱟᱹᱧ ᱥᱮᱴᱮᱨᱟ, ᱡᱷᱟᱴᱟ ᱢᱟᱯᱮ ᱡᱷᱟᱴᱟ ᱟᱠᱟᱫ ᱦᱟᱱᱮ ᱩᱱᱟᱹᱝ ᱪᱮᱛᱟᱱ᱾ ᱵᱟᱹᱧ ᱥᱮᱴᱮᱨᱟ ᱜᱚᱲᱚᱢ ᱵᱟᱹᱦᱩ, ᱟᱢ ᱜᱮ ᱫᱩ ᱥᱮ ᱥᱮᱱᱚᱜ ᱛᱮ ᱜᱚᱫ ᱜᱚᱫ ᱟᱹᱧ ᱢᱮ ᱢᱤᱫ ᱪᱩᱯᱩᱫ ᱜᱟᱱ᱾ ᱮ ᱜᱚᱲᱚᱢ ᱦᱟᱲᱟᱢ, ᱦᱳᱭ ᱛᱚᱵᱮᱧ ᱜᱚᱫ ᱟᱹᱜᱩᱣᱟᱢ ᱠᱟᱱᱟ᱾ ᱦᱳᱭ ᱜᱚᱲᱚᱢ ᱵᱟᱹᱦᱩ, ᱫᱩ, ᱫᱩ ᱜᱚᱫ ᱜᱚᱫ ᱟᱹᱧ ᱢᱮ᱾ ᱱᱮᱛᱟᱨ ᱫᱤᱱ ᱢᱟ ᱜᱚᱲᱚᱢ ᱵᱟᱹᱦᱩ, ᱦᱟᱴ ᱠᱚᱨᱮ ᱠᱷᱚᱱ ᱦᱚᱸ ᱪᱮᱫ ᱵᱮᱸᱜᱟᱲ ᱠᱚᱢ ᱠᱤᱨᱤᱧ ᱟᱹᱜᱩᱭᱟ? ᱱᱮᱛᱟᱨᱟᱜ ᱵᱮᱸᱜᱟᱲ ᱢᱟ ᱱᱚᱜᱼᱚ ᱱᱚᱝᱠᱟᱱᱟᱜ ᱢᱟ ᱵᱟᱹᱱᱩᱜ, ᱡᱷᱚᱛᱚ ᱱᱚᱜᱼᱚ ᱱᱩᱱ ᱞᱟᱹᱴᱷᱩ ᱞᱟᱹᱴᱷᱩᱣᱟᱜ, ᱡᱷᱚᱛᱚ ᱠᱷᱟᱹᱞᱤ ᱥᱟᱨᱚ ᱮᱢ ᱠᱟᱛᱮ ᱠᱚ ᱞᱟᱹᱴᱷᱩ ᱪᱟᱵᱟ ᱦᱚᱪᱚ ᱠᱮᱜᱼᱟ᱾ ᱨᱟᱱ ᱢᱟ ᱨᱟᱱ, ᱨᱟᱱ ᱛᱮ ᱵᱟᱝ ᱞᱟᱹᱴᱷᱩᱜ ᱠᱷᱟᱱ ᱦᱟᱱᱮ ᱪᱮᱫ ᱤᱧᱡᱮᱠᱥᱚᱱ ᱠᱚᱛᱮ ᱠᱚ ᱞᱟᱹᱴᱷᱩ ᱦᱚᱪᱚᱭᱮᱜᱼᱟ᱾ ᱵᱟᱨᱭᱟ ᱵᱮᱸᱜᱟᱲ ᱠᱷᱟᱱ ᱜᱮ 1 ᱠᱤᱞᱳ᱾ ᱧᱮᱞ ᱡᱚᱝ ᱛᱮᱢᱟᱢ ᱠᱚᱢᱚᱜ ᱟᱨ ᱡᱚᱢ ᱡᱚᱢ ᱛᱮᱢᱟᱢ ᱰᱷᱮᱨᱚᱜ᱾ ᱵᱟᱹᱞᱤᱧ ᱡᱚᱢ ᱪᱟᱵᱟ ᱫᱟᱲᱮᱭᱟᱜ ᱠᱟᱱᱟ ᱟᱹᱞᱤᱧ ᱜᱚᱲᱚᱢ ᱵᱩᱰᱷᱤ ᱛᱟᱹᱞᱤᱧ ᱫᱚ᱾ ᱟᱨ ᱜᱚᱲᱚᱢ ᱵᱩᱰᱷᱤᱭᱟᱜ ᱠᱟᱛᱷᱟ ᱪᱮᱫ ᱤᱧ ᱞᱟᱹᱭᱟ ᱜᱚᱲᱚᱢ ᱵᱟᱹᱦᱩ? ᱜᱚᱲᱚᱢ ᱵᱩᱰᱷᱤ ᱢᱟ ᱰᱟᱴᱟ ᱵᱟᱹᱱᱩᱜ ᱟᱱ ᱛᱟᱭ᱾ ᱵᱮᱸᱜᱟᱲ ᱠᱷᱟᱱ ᱫᱚ ᱞᱟᱹᱵᱤᱫ ᱜᱮᱭᱟ, ᱟᱹᱲᱩ ᱠᱚ ᱞᱮᱠᱟ ᱯᱚᱦᱟᱜ ᱵᱟᱭ ᱦᱩᱭᱩᱜᱼᱟ᱾ ᱚᱱᱟ ᱫᱚ ᱠᱟᱢᱟᱣ ᱠᱩᱵᱩ ᱠᱟᱛᱮ ᱩᱫ ᱫᱟᱲᱮᱭᱟᱜᱼᱟᱭ᱾ ᱚᱱᱟ ᱠᱷᱟᱹᱛᱤᱨ ᱟᱹᱰᱤ ᱡᱳᱨ ᱜᱚᱲᱚᱢ ᱵᱩᱰᱷᱤ ᱫᱚ ᱵᱮᱸᱜᱟᱲ ᱮ ᱠᱩᱥᱤᱭᱟᱜᱼᱟ᱾ ᱟᱨ ᱤᱧ ᱫᱚ ᱵᱟᱹᱧ ᱠᱩᱥᱤᱭᱟᱜ ᱠᱷᱟᱹᱛᱤᱨ ᱟᱵᱮᱱ ᱴᱷᱮᱱ ᱛᱮᱦᱮᱧ ᱦᱮᱡ ᱟᱠᱟᱱᱟ ᱠᱩᱸᱫᱽᱲᱤ ᱤᱫᱤ᱾ ᱜᱚᱫ ᱜᱚᱫ ᱟᱹᱧ ᱵᱤᱱ ᱵᱟᱹᱦᱩ, ᱢᱟ, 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 ᱜᱚᱫ ᱟᱹᱧ ᱵᱤᱱ᱾ ᱤᱧ ᱦᱟᱲᱟᱢ ᱦᱚᱲ ᱠᱩᱸᱫᱽᱲᱤ ᱠᱚ, ᱚᱠᱟᱨᱮ ᱦᱟᱱᱟ ᱯᱩᱴᱲᱟᱹ ᱠᱚ, ᱟᱹᱰᱤ ᱡᱚᱢ ᱡᱚᱢ ᱥᱟᱱᱟᱧ ᱠᱟᱱ ᱫᱚ᱾ ᱟᱫᱚ ᱱᱤᱛᱚᱜ ᱦᱟᱲᱟᱢ ᱵᱚᱭᱮᱥ ᱨᱮᱫᱚ ᱠᱟᱹᱢᱤ ᱠᱟᱛᱮ ᱫᱚᱢ ᱠᱤᱨᱤᱧ ᱟᱹᱜᱩᱭ ᱛᱮᱢ ᱡᱚᱢ ᱫᱟᱲᱮᱭᱟᱜᱼᱟ? ᱟᱫᱚ ᱱᱚᱜᱼᱚ ᱱᱚᱝᱠᱟ ᱟᱯᱮ ᱠᱚᱴᱷᱮᱱ ᱜᱮ ᱦᱮᱡ ᱵᱟᱲᱟ ᱠᱟᱛᱮᱧ ᱠᱚᱭ ᱤᱫᱤ ᱵᱟᱲᱟ ᱡᱚᱝᱟ, ᱮᱢ ᱵᱟᱲᱟᱧ ᱯᱮ᱾ ᱮ ᱜᱚᱲᱚᱢ ᱵᱟᱹᱦᱩ, ᱡᱟᱹᱥᱛᱤ ᱫᱚ ᱟᱞᱚᱢ ᱜᱚᱫᱟ, ᱵᱟᱹᱞᱤᱧ ᱡᱚᱢ ᱪᱟᱵᱟ ᱫᱟᱲᱮᱭᱟᱜᱼᱟ ᱱᱟᱦᱟᱜ᱾ ᱜᱚᱲᱚᱢ ᱵᱩᱰᱷᱤ ᱢᱟ ᱵᱟᱭ ᱡᱚᱢ, ᱤᱧ ᱮᱠᱞᱟ ᱛᱮᱫᱚ ᱛᱤᱱᱟᱹᱝ ᱠᱩᱸᱫᱽᱲᱤ ᱦᱚᱧ ᱡᱚᱢᱟ? ᱠᱚᱢ ᱧᱚᱜ ᱜᱮ ᱜᱚᱫ ᱟᱹᱜᱩᱭ ᱢᱮ, ᱟᱨ ᱵᱟᱝᱠᱷᱟᱱ ᱠᱷᱟᱨᱟᱯ ᱪᱟᱵᱟᱜᱼᱟ ᱡᱷᱚᱛᱚ᱾ ᱮ ᱵᱟᱹᱦᱩ, ᱤᱱᱟᱹ ᱵᱟᱨᱭᱟ ᱯᱮᱭᱟ ᱜᱮ ᱟᱹᱜᱩᱣᱟᱹᱧ ᱢᱮ᱾ ᱮ ᱜᱚᱲᱚᱢ ᱦᱟᱲᱟᱢ᱾ ᱦᱚᱸ, ᱜᱚᱲᱚᱢ ᱵᱟᱹᱦᱩ᱾ ᱮ ᱜᱚᱲᱚᱢ ᱵᱟᱹᱦᱩ, ᱟᱹᱰᱤ ᱱᱟᱯᱟᱭ, ᱟᱹᱰᱤ ᱱᱟᱯᱟᱭ ᱜᱚᱲᱚᱢ ᱵᱟᱹᱦᱩ᱾ ᱱᱤᱭᱟᱹ ᱠᱷᱟᱱ ᱜᱮ, ᱱᱤᱭᱟᱹ ᱠᱷᱟᱱ ᱜᱮ ᱤᱱᱟᱹ ᱛᱩᱨᱩᱭ ᱫᱤᱱ ᱜᱟᱱ ᱫᱚ ᱱᱟᱦᱟᱜ ᱤᱧ ᱡᱚᱢ ᱜᱚᱫᱟ᱾ ᱮ ᱜᱚᱲᱚᱢ ᱵᱟᱹᱦᱩ᱾ ᱦᱮᱸ᱾ ᱴᱷᱤᱠ ᱜᱮᱭᱟ, ᱱᱚᱜᱼᱚᱭ ᱠᱩᱸᱫᱽᱨᱤ ᱠᱚᱢᱟ ᱵᱤᱱ ᱟᱹᱜᱩᱣᱟᱫ ᱞᱤᱧᱟ᱾ ᱦᱮᱸ᱾ ᱟᱫᱚ ᱜᱚᱲᱚᱢ ᱠᱚᱲᱟ ᱜᱮ ᱵᱟᱹᱱᱩᱜ ᱟᱠᱟᱫᱮᱭᱟ, ᱩᱱᱤ ᱥᱟᱝᱜᱮ ᱠᱟᱹᱡ ᱞᱤᱧ ᱨᱚᱯᱚᱲ ᱛᱟᱨᱟ ᱧᱚᱜ ᱠᱚᱜᱼᱟ, ᱵᱷᱚᱛᱟ ᱛᱤᱥᱚᱜ ᱞᱮ ᱧᱟᱢᱟ, ᱚᱱᱟ ᱠᱟᱛᱷᱟ ᱜᱮ ᱜᱚᱲᱚᱢ ᱠᱚᱲᱟ ᱠᱟᱹᱡ ᱤᱧ ᱠᱩᱞᱤ ᱵᱩᱡᱷᱟᱹᱣ ᱧᱚᱜ ᱮ ᱠᱚᱜᱼᱟ᱾ ᱟᱫᱚ ᱩᱱᱤ ᱢᱟ ᱜᱚᱲᱚᱢ ᱦᱟᱲᱟᱢ ᱵᱟᱹᱱᱩᱜ ᱟᱠᱟᱫᱮ ᱫᱚ᱾ ᱚ, ᱵᱟᱹᱱᱩᱜ ᱟᱠᱟᱫᱮᱭᱟ ᱵᱟᱝ? ᱦᱳᱭ, ᱦᱮᱡ ᱞᱮᱱᱠᱷᱟᱱ ᱦᱟᱸᱜ ᱤᱧ ᱞᱟᱹᱭᱟᱭᱟ ᱱᱤᱡ, ᱟᱢᱮᱢ ᱦᱮᱡ ᱞᱮᱱᱟ ᱢᱮᱱᱛᱮ᱾ ᱦᱳᱭ, ᱦᱳᱭ, ᱜᱚᱲᱚᱢ ᱵᱟᱹᱦᱩ, ᱞᱟᱹᱭᱟᱭ ᱢᱮ ᱱᱟᱜ ᱛᱚᱵᱮ ᱜᱚᱲᱚᱢᱤᱧ ᱠᱚᱲᱟ, ᱦᱳᱭ᱾ ᱦᱮᱸ᱾ ᱦᱳᱭ, ᱢᱟ ᱛᱚᱵᱮ ᱜᱚᱲᱚᱢ ᱵᱟᱹᱦᱩ, ᱤᱧ ᱫᱩᱧ ᱪᱟᱞᱟᱜ ᱠᱟᱱᱟ᱾ ᱦᱳᱭ, ᱫᱩ᱾ ᱦᱳᱭ, ᱦᱳᱭ, ᱢᱟ᱾ ᱵᱟᱝᱟ, ᱵᱟᱝᱟ, ᱪᱤᱞᱤ ᱠᱚ ᱵᱷᱟᱹᱵᱤ ᱠᱤᱫᱤᱧᱟ, ᱞᱟᱹᱭ ᱯᱮᱥᱮ? ᱪᱤᱞᱤ ᱠᱚ ᱵᱷᱟᱹᱵᱤ ᱠᱤᱫᱤᱧᱟ? ᱟᱯᱮ ᱦᱮᱡ ᱛᱮ ᱦᱤᱡᱩᱜ ᱯᱮ, ᱦᱮᱡ ᱛᱮ ᱦᱤᱡᱩᱜ ᱯᱮ᱾ ᱡᱚᱛᱚ ᱦᱚᱲᱤᱧ ᱢᱟᱜ ᱟᱯᱮᱭᱟ ᱥᱚᱲᱟ, ᱢᱟᱜ ᱟᱯᱮᱭᱟᱹᱧ ᱢᱟᱱᱮ ᱢᱟᱜ ᱟᱯᱮ᱾ ᱜᱚᱲᱚᱢ, ᱜᱚᱲᱚᱢ᱾ ᱟᱞᱚᱢ ᱜᱚᱲᱚᱢ ᱜᱚᱲᱚᱢᱚᱜᱼᱟ, ᱟᱨ ᱵᱟᱠᱷᱟᱱ ᱟᱢ ᱦᱚᱸ ᱞᱟᱝ ᱢᱟᱜ ᱟᱢᱟ ᱱᱟᱜ᱾ ᱦᱮ ᱜᱚᱲᱚᱢ, ᱜᱚᱲᱚᱢ ᱠᱚᱲᱟ᱾ ᱦᱚᱸ, ᱪᱮᱫ ᱠᱟᱛᱷᱟ ᱞᱟᱹᱭ ᱠᱷᱟᱱ ᱞᱟᱹᱭ ᱦᱚᱫ ᱢᱮ, ᱵᱟᱝᱟ ᱟᱹᱰᱤ ᱴᱮᱱᱥᱚᱱ ᱨᱮ ᱢᱮᱱᱟᱜ ᱟᱠᱟᱫᱤᱧᱟ, ᱵᱩᱡᱷᱟᱹᱣ ᱠᱮᱭᱟᱢ᱾ ᱦᱮ ᱜᱚᱲᱚᱢ ᱭᱟ, ᱚᱱᱠᱟ ᱫᱚ ᱪᱮᱫ ᱮᱢ ᱴᱮᱱᱥᱚᱱ ᱜᱚᱫ ᱮᱱᱟ? ᱪᱮᱫ ᱤᱧ ᱴᱮᱱᱥᱚᱱ ᱱᱟ? ᱦᱮᱸ᱾ ᱭᱟ, ᱧᱮᱞ ᱢᱮ, ᱧᱮᱞ ᱢᱮ ᱜᱚᱲᱚᱢ᱾ ᱦᱮᱸ᱾ ᱭᱟ, ᱥᱤᱞᱯᱤᱧ ᱫᱚ ᱵᱟᱝᱟ, ᱵᱟᱝᱟ, ᱥᱤᱞᱯᱤ ᱦᱚᱸ, ᱦᱮᱸ᱾ ᱥᱤᱞᱯᱤᱧ ᱦᱚᱸ, ᱡᱷᱩᱨᱠᱟᱹ ᱦᱚᱸ, ᱦᱮᱸ᱾ ᱚᱱᱟ ᱛᱮᱭᱟᱨᱤᱧ ᱞᱟᱹᱭ ᱦᱚᱴᱚ ᱠᱟᱜ ᱠᱚ ᱛᱟᱦᱮᱸᱱ ᱩᱱᱠᱩ ᱜᱩᱨᱩ ᱛᱟᱠᱚ᱾ ᱜᱩᱨᱩ ᱛᱟᱠᱚ, ᱦᱳᱭ, ᱦᱮᱸ᱾ ᱜᱩᱨᱩ ᱛᱟᱠᱚ ᱞᱟᱹᱭ ᱢᱟᱧ ᱞᱟᱹᱭ ᱦᱚᱴᱚ ᱟᱫ ᱠᱚ ᱛᱟᱦᱮᱸᱱ, ᱩᱱᱠᱩ ᱠᱚ ᱞᱟᱹᱭ ᱟᱹᱫᱤᱧᱟ, ᱦᱚᱸ, ᱴᱷᱤᱠ ᱜᱮᱭᱟ ᱛᱚᱵᱮ, 5000 ᱜᱟᱱ ᱮᱰᱵᱷᱟᱱᱥ ᱮᱢ ᱦᱟᱛᱟᱲᱚᱜ ᱢᱮ᱾ ᱦᱮᱸ᱾ ᱮᱰᱵᱷᱟᱱᱥ ᱯᱩᱭᱥᱟᱹᱧ ᱮᱢᱟᱜ ᱠᱚᱣᱟ᱾ ᱮᱢᱟᱜ ᱠᱚᱣᱟ᱾ ᱦᱳᱭ, ᱚᱱᱠᱟ ᱚᱱᱠᱟ ᱛᱮ ᱱᱚᱜᱼᱚᱭ 15-20 ᱫᱤᱱ ᱦᱩᱭᱩᱜ ᱠᱟᱱ ᱨᱮᱦᱚᱸ ᱚᱱᱟ ᱡᱷᱩᱨᱠᱟᱹ ᱜᱮ ᱵᱟᱠᱚ ᱛᱮᱭᱟᱨ ᱦᱩᱭ ᱠᱟᱣᱫᱤᱧᱟ᱾ ᱟᱨ ᱡᱚᱠᱷᱚᱱ ᱚᱱᱟ ᱢᱟᱱᱮ ᱡᱳᱨ ᱧᱚᱜ ᱤᱧ ᱨᱚᱦᱮᱫ ᱧᱚᱜ ᱠᱮᱫ ᱠᱚ ᱠᱷᱟᱱ, ᱩᱱᱠᱩ ᱠᱚ ᱞᱟᱹᱭ ᱟᱹᱫᱤᱧᱟ, "ᱦᱚᱸ ᱛᱚᱵᱮ ᱵᱟᱞᱮ ᱛᱮᱭᱟᱨ ᱛᱟᱢᱟ᱾" ᱢᱮᱛᱟ ᱠᱚ ᱠᱟᱹᱱᱟᱹᱧ, "ᱴᱷᱤᱠ ᱜᱮᱭᱟ, ᱡᱩᱫᱤ ᱡᱷᱩᱨᱠᱟᱹ ᱵᱟᱯᱮ ᱛᱮᱭᱟᱨᱟᱹᱧᱟ, ᱥᱤᱞᱯᱤᱧ ᱵᱟᱯᱮ ᱛᱮᱭᱟᱨᱟᱹᱧᱟ ᱵᱟᱠᱷᱟᱱ, ᱛᱚᱵᱮ ᱚᱱᱟ ᱮᱰᱵᱷᱟᱱᱥ ᱯᱩᱭᱥᱟᱹᱧ ᱮᱢ ᱟᱠᱟᱫ ᱯᱮ ᱫᱚ ᱚᱱᱟ ᱮᱢ ᱨᱩᱣᱟᱹᱲᱟᱹᱧ ᱯᱮ᱾" ᱩᱱᱠᱩ ᱞᱟᱹᱭ ᱟᱠᱟᱫ ᱠᱚ, "ᱵᱟᱝᱟ, ᱵᱟᱝᱟ, ᱚᱱᱟ ᱦᱚᱸ ᱵᱟᱞᱮ ᱮᱢ ᱨᱩᱣᱟᱹᱲᱟᱢᱟ᱾" ᱮ ᱜᱚᱲᱚᱢ ᱠᱚᱲᱟ᱾ ᱦᱚᱸ᱾ ᱚ ᱦᱚ, ᱚᱱᱟ ᱠᱟᱛᱷᱟ ᱠᱚ ᱤᱫᱤ ᱠᱟᱛᱮ ᱛᱚᱵᱮ ᱟᱢ ᱫᱚᱢ ᱨᱟᱹᱜᱤ ᱟᱠᱟᱱᱟ? ᱦᱳᱭ, ᱚᱱᱟᱜᱮ ᱨᱟᱹᱜᱤ ᱟᱠᱟᱱᱟᱹᱧ ᱥᱮ, ᱟᱹᱰᱤ ᱟᱹᱰᱤ ᱴᱮᱱᱥᱚᱱᱤᱧ ᱵᱩᱡᱷᱟᱹᱣᱮᱫᱼᱟ, ᱵᱟᱲᱟᱭ ᱪᱚ᱾ ᱩᱱᱠᱩ ᱱᱚᱛᱮ ᱦᱮᱡ ᱛᱮᱠᱚ ᱦᱤᱡᱩᱜ ᱢᱟ, ᱥᱚᱲᱟᱧ ᱢᱟᱜ ᱟᱠᱚᱣᱟ᱾ ᱮ ᱜᱚᱲᱚᱢ ᱠᱚᱲᱟ, ᱮᱭᱟ, ᱩᱱᱟᱹᱝ ᱫᱚ ᱵᱟᱠᱚ ᱨᱟᱹᱜᱤᱜᱼᱟ᱾ ᱟᱢ ᱡᱩᱫᱤ ᱩᱱᱠᱩᱢ ᱢᱟᱜ ᱜᱚᱡ ᱠᱚᱣᱟ, ᱮᱭᱟ, ᱯᱩᱞᱤᱥ ᱢᱟ ᱟᱢ ᱜᱮᱠᱚ ᱥᱟᱵ ᱢᱮ ᱫᱚ ᱜᱚᱲᱚᱢ᱾ ᱮ ᱜᱚᱲᱚᱢ ᱠᱚᱲᱟ, ᱚᱱᱟ ᱢᱟᱧ ᱵᱟᱰᱟᱭ ᱜᱮᱭᱟ, ᱢᱮᱱᱠᱷᱟᱱ ᱟᱹᱰᱤ ᱴᱮᱱᱥᱚᱱ ᱜᱤᱧ ᱵᱩᱡᱷᱟᱹᱣᱮᱫᱼᱟ᱾ ᱡᱩᱫᱤ ᱵᱟᱯᱮ ᱛᱮᱭᱟᱨᱟᱹᱧᱟ, ᱢᱮᱱᱠᱷᱟᱱ ᱪᱮᱫᱟᱜ ᱮᱰᱵᱷᱟᱱᱥ ᱯᱩᱭᱥᱟᱹ ᱯᱮ ᱦᱟᱛᱟᱣ ᱠᱮᱫ ᱛᱤᱧᱟ? ᱚᱱᱟ ᱜᱮ ᱯᱟᱨᱮ ᱟᱹᱰᱤ ᱴᱮᱱᱥᱚᱱ ᱜᱤᱧ ᱵᱩᱡᱷᱟᱹᱣᱮᱫᱼᱟ ᱥᱮ, ᱤᱧ ᱦᱚᱸ ᱚᱱᱟ ᱜᱮ ᱟᱹᱰᱤ ᱨᱟᱹᱜᱤᱧ ᱵᱩᱡᱷᱟᱹᱣᱮᱫᱼᱟ, ᱵᱟᱰᱟᱭ ᱠᱮᱫᱟᱢ᱾ ᱮ ᱜᱚᱲᱚᱢ, ᱦᱚᱸ᱾ ᱦᱚᱸ, ᱦᱚᱸ, ᱴᱷᱤᱠ ᱜᱮᱭᱟ, ᱟᱞᱮ ᱱᱟᱦᱟᱜ ᱠᱚ ᱵᱮᱱᱟᱣ ᱟᱢ ᱜᱮᱭᱟ, ᱟᱞᱚᱢ ᱨᱟᱹᱜᱤᱜᱼᱟ ᱩᱱᱟᱹᱝ ᱫᱚ᱾ ᱮ ᱜᱚᱲᱚᱢ ᱠᱚᱲᱟ᱾ ᱦᱚᱸ᱾ ᱪᱮᱫ ᱤᱧ ᱞᱟᱹᱭᱮᱫ ᱛᱟᱦᱮᱱ ᱢᱟᱥᱮ? ᱦᱚᱸ, ᱪᱮᱫ ᱮᱢ ᱞᱟᱹᱭᱮᱫ ᱛᱟᱦᱮᱸ, ᱟᱢ ᱦᱚᱸ ᱞᱟᱹᱭ ᱦᱚᱫ ᱢᱮᱭᱟ᱾ ᱮ ᱜᱚᱲᱚᱢ᱾ ᱦᱚᱸ᱾ ᱤᱭᱟᱹ, ᱟᱞᱮ ᱵᱷᱚᱛᱟ ᱫᱚ ᱛᱤᱥᱚᱜ ᱞᱮ ᱧᱟᱢᱟᱭᱟ? ᱮᱭᱟ ᱢᱟ, ᱟᱢ ᱫᱚ ᱵᱟᱢ ᱵᱟᱰᱟᱭᱟ, ᱩᱱᱟᱹᱜ ᱫᱤᱱᱮᱢ ᱟᱹᱜᱩ ᱠᱮᱫ ᱨᱮᱦᱚᱸ, ᱮᱭᱟ, ᱵᱷᱚᱛᱟ ᱫᱚ ᱟᱯᱮ ᱫᱚ ᱢᱟᱥᱚᱠᱩ ᱢᱟᱥᱚ 15 ᱛᱟᱹᱨᱤᱠᱷ ᱜᱮᱯᱮ ᱧᱟᱢᱟ᱾ ᱮ ᱜᱚᱲᱚᱢ ᱠᱚᱲᱟ᱾ ᱦᱚᱸ᱾ ᱤᱭᱟᱹ, ᱚᱱᱟ ᱠᱟᱛᱷᱟ ᱫᱚᱧ ᱵᱟᱰᱟᱭ ᱜᱮᱭᱟ, 15 ᱛᱟᱹᱨᱤᱠᱷ ᱦᱤᱞᱳᱜ ᱞᱮ ᱧᱟᱢᱟ᱾ ᱦᱳᱭ᱾ ᱮᱠᱷᱮᱡ ᱱᱚᱣᱟ ᱠᱟᱛᱷᱟ ᱵᱟᱹᱧ ᱵᱟᱰᱟᱭᱟ, ᱚᱠᱟ ᱵᱟᱨ ᱨᱮᱞᱮ ᱧᱟᱢᱟ? ᱚᱠᱟ ᱵᱟᱨ ᱨᱮᱠᱚ ᱧᱟᱢᱟ, ᱚᱱᱟ ᱵᱟᱭ ᱵᱟᱰᱟᱭᱟ᱾ ᱞᱟᱹᱭᱟᱭ ᱠᱟᱹᱱᱟᱹᱧ 15 ᱛᱟᱹᱨᱤᱠᱷ ᱠᱚ ᱧᱟᱢᱟ, ᱟᱨ ᱵᱟᱨ ᱨᱮ ᱠᱷᱚᱡᱚᱜ ᱠᱟᱱᱟ᱾ ᱛᱮᱦᱮᱧ ᱢᱟ 8.30 ᱛᱟᱹᱨᱤᱠᱷ᱾ ᱚ ᱜᱚᱲᱚᱢ, ᱱᱚᱜᱼᱚᱭ ᱦᱤᱡᱩᱜ ᱠᱟᱱ ᱢᱚᱝᱜᱚᱞ ᱵᱟᱨ, ᱚᱱᱟ ᱛᱟᱹᱨᱤᱠᱷ ᱨᱮᱫᱚ ᱵᱟᱯᱮ ᱧᱟᱢᱟ᱾ ᱦᱤᱡᱩᱜ ᱢᱚᱝᱜᱚᱞ ᱵᱟᱨ ᱫᱚ ᱵᱟᱞᱮ ᱧᱟᱢᱟ᱾ ᱵᱟᱝᱟ, ᱵᱟᱝᱟ, ᱵᱟᱯᱮ ᱧᱟᱢᱟ ᱱᱟᱦᱟᱜ᱾ ᱮ ᱜᱚᱲᱚᱢ, ᱟᱫᱚ ᱥᱮᱱᱚᱜ ᱢᱚᱝᱜᱚᱞ ᱵᱟᱨ ᱞᱮ ᱧᱟᱢᱟ ᱵᱷᱚᱛᱟ? ᱜᱟᱱᱚᱜ ᱜᱮᱭᱟ ᱜᱚᱲᱚᱢ᱾ ᱥᱮᱱᱚᱜ ᱢᱚᱝᱜᱚᱞ ᱵᱟᱨ, ᱭᱟ, ᱢᱟᱱᱮ ᱠᱟᱛᱷᱟ ᱵᱩᱡᱷᱟᱹᱣ ᱢᱮ ᱜᱚᱲᱚᱢ᱾ ᱢᱟᱱᱮ ᱱᱚᱜᱼᱚᱭ ᱦᱤᱡᱩᱜ ᱠᱟᱱ ᱢᱚᱝᱜᱚᱞ ᱵᱟᱨ, ᱚᱱᱟ ᱫᱚ ᱱᱟᱦᱟᱜ ᱵᱟᱯᱮ ᱧᱟᱢᱟ᱾ ᱟᱨ ᱢᱤᱫᱴᱤᱡ ᱦᱤᱡᱩᱜ ᱠᱟᱱ ᱢᱚᱝᱜᱚᱞ ᱵᱟᱨ ᱚᱠᱟ, ᱚᱱᱟ ᱡᱚᱠᱷᱟ ᱯᱮ ᱧᱟᱢᱟ᱾ ᱵᱩᱡᱷᱟᱹᱣ ᱠᱮᱭᱟ? ᱦᱚᱸ, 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 ᱜᱚᱲᱚᱢ, ᱤᱧ ᱵᱩᱡᱷᱟᱹᱣ ᱠᱮᱜᱼᱟ᱾ ᱦᱳᱭ, ᱦᱟᱯᱮ ᱪᱟᱞᱟᱣ ᱞᱟᱹᱜᱤᱫ ᱟᱹᱰᱤ ᱴᱮᱱᱥᱚᱱ ᱨᱮ ᱢᱮᱱᱟᱜ ᱟᱠᱟᱫᱤᱧᱟ᱾ ᱦᱚᱸ, ᱦᱚᱸ, ᱜᱚᱲᱚᱢ, ᱦᱚᱸ᱾ ᱴᱮᱱᱥᱚᱱᱚᱜ ᱢᱮ, ᱴᱮᱱᱥᱚᱱᱚᱜ ᱢᱮ, ᱜᱚᱲᱚᱢ᱾ ᱟᱯᱮ ᱞᱮᱠᱟᱧ ᱛᱟᱦᱮᱸ ᱠᱟᱱ ᱡᱚᱦᱚᱜ ᱫᱚ ᱤᱧ ᱦᱚᱸᱧ ᱴᱮᱱᱥᱚᱱ ᱞᱮᱱᱟ᱾ ᱢᱮᱱᱠᱷᱟᱱ ᱪᱮᱫ ᱤᱧ ᱪᱤᱠᱟᱹᱭᱟ ᱜᱚᱲᱚᱢ? ᱴᱮᱱᱥᱚᱱ ᱠᱟᱛᱮ ᱨᱮᱦᱚᱸ ᱯᱮᱱᱥᱚᱱ ᱴᱟᱠᱟ ᱢᱟ ᱵᱟᱹᱧ ᱧᱟᱢ ᱞᱮᱜᱼᱟ᱾ ᱱᱤᱛᱚᱜ ᱢᱟ ᱱᱟᱜ ᱵᱷᱚᱛᱟ ᱴᱟᱠᱟᱧ ᱧᱟᱢᱮᱜᱼᱟ᱾ ᱴᱷᱤᱠ ᱜᱮᱭᱟ ᱜᱚᱲᱚᱢ ᱠᱚᱲᱟ᱾ ᱦᱟᱯᱮ, ᱤᱧ ᱦᱚᱸᱧ ᱪᱟᱞᱟᱣ ᱞᱮᱱ ᱜᱮ ᱚᱲᱟᱜ ᱥᱮᱱ᱾ ᱮ ᱜᱚ, ᱚᱠᱟᱛᱮᱢ ᱪᱟᱞᱟᱜ ᱠᱟᱱᱟ ᱢᱟᱥᱮ? ᱦᱮᱸ? ᱚᱠᱟᱛᱮᱢ ᱪᱟᱞᱟᱜ? ᱭᱟ, ᱚᱠᱟᱛᱮᱧ ᱪᱟᱞᱟᱜ ᱠᱟᱱᱟ ᱵᱟ? ᱭᱟ, ᱫᱚᱛᱚ ᱟᱹᱜᱩ ᱠᱟᱹᱴᱤᱡ ᱤᱧ ᱪᱟᱞᱟᱣ ᱧᱚᱜᱚᱜ ᱠᱟᱱᱟ᱾ ᱪᱮᱫ? ᱫᱚᱛᱚ ᱟᱹᱜᱩ? ᱦᱳᱭ᱾ ᱮ ᱜᱚ, ᱤᱧ ᱦᱚᱸᱧ ᱪᱟᱞᱟᱜᱼᱟ ᱟᱢ ᱥᱟᱞᱟᱜ ᱫᱚᱛᱚ ᱟᱹᱜᱩ᱾ ᱦᱮᱸ? ᱫᱚᱛᱚ ᱟᱹᱜᱩᱧ ᱪᱟᱞᱟᱜᱼᱟ ᱟᱢ ᱥᱟᱞᱟᱜ᱾ ᱭᱟ ᱢᱟ, ᱟᱢ ᱫᱚ ᱪᱮᱫᱟᱜ ᱮᱢ ᱪᱟᱞᱟᱜᱼᱟ ᱞᱟᱹᱭ ᱢᱮᱥᱮ? ᱭᱟ, ᱪᱟᱞᱟᱜ ᱟᱹᱧ, ᱫᱚᱛᱚᱧ ᱟᱹᱜᱩᱭᱟ, ᱥᱟᱵ ᱛᱤᱧ ᱦᱤᱡᱩᱜᱼᱟ ᱱᱟ, ᱟᱫᱚ ᱚᱱᱟ ᱨᱮᱫᱚ ᱪᱮᱫ ᱟᱢ ᱫᱚ ᱪᱟᱞᱟᱜ ᱟᱢ? ᱪᱮᱫ ᱪᱤᱠᱟᱹᱱᱟᱢ ᱪᱟᱞᱟᱣ ᱜᱚᱫᱚᱜᱼᱟ ᱞᱟᱹᱭ ᱢᱮᱥᱮ? ᱮ ᱜᱚ, ᱦᱳᱭ, ᱤᱧ ᱦᱚᱸᱧ ᱪᱟᱞᱟᱜᱼᱟ᱾ ᱵᱟᱝᱟ, ᱵᱟᱝᱟ, ᱵᱟᱝ᱾ ᱟᱢ ᱫᱚ ᱚᱲᱟᱜ ᱨᱮᱜᱮ ᱛᱟᱦᱮᱸ ᱦᱟᱛᱟᱲᱚᱜ ᱛᱟᱞᱟᱝ ᱢᱮᱥᱮ᱾ ᱤᱧ ᱪᱟᱞᱟᱜ ᱟᱹᱧ ᱱᱟ, ᱦᱤᱡᱩᱜ ᱟᱹᱧ ᱱᱟ, ᱟᱢ ᱦᱚᱸ ᱪᱟᱞᱟᱣ ᱜᱚᱫᱚᱜᱼᱟ᱾ ᱵᱟᱝ, ᱵᱟᱝ, ᱚᱲᱟᱜ ᱨᱮᱜᱮ ᱛᱟᱦᱮᱸ ᱦᱟᱛᱟᱲᱚᱜ ᱛᱟᱞᱟᱝ ᱢᱮ, ᱦᱳᱭ᱾ ᱮ ᱜᱚ, ᱦᱟᱯᱮ ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟᱧ ᱟᱸᱡᱚᱢᱟ ᱞᱟᱹᱭ ᱢᱮᱥᱮ, ᱪᱮᱫ ᱠᱟᱛᱷᱟᱧ ᱟᱸᱡᱚᱢᱟ? ᱟᱢ ᱫᱚᱢ ᱪᱟᱞᱟᱜ ᱠᱟᱱᱟ, ᱟᱢ ᱥᱩᱢᱩᱝ ᱞᱟᱹᱜᱤᱫ ᱦᱟᱸᱜ ᱮᱢ ᱟᱹᱜᱩᱭᱟ, ᱤᱧ ᱞᱟᱹᱜᱤᱫ ᱫᱚ ᱵᱟᱢ ᱟᱹᱜᱩᱭᱟ᱾ ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱭᱟ, ᱤᱧ ᱫᱚ ᱪᱟᱞᱟᱜ ᱠᱟᱹᱱᱟᱹᱧ ᱢᱟᱱᱮ ᱵᱟᱱᱟ ᱦᱚᱲᱟᱜ ᱜᱮ ᱱᱟᱦᱟᱜ ᱤᱧ ᱟᱹᱜᱩᱭᱟ᱾ ᱪᱮᱫ? ᱵᱟᱱᱟ ᱦᱚᱲᱟᱜ ᱮᱢ ᱟᱹᱜᱩᱭᱟ? ᱦᱳᱭ, ᱚᱱᱟᱛᱮ ᱦᱟᱯᱮᱧ ᱪᱟᱞᱟᱣ ᱞᱮᱱ ᱜᱮ, ᱦᱳᱭ᱾ ᱵᱟᱝᱟ, ᱵᱟᱝᱟ, ᱤᱧ ᱦᱚᱸᱧ ᱪᱟᱞᱟᱜᱼᱟ᱾ ᱢᱟᱥᱮ ᱱᱟ, ᱢᱟᱥᱮ ᱱᱟ, ᱮᱠᱞᱟᱭ ᱪᱟᱞᱟᱣ ᱜᱚᱫᱚᱜ ᱞᱟᱹᱜᱤᱫ ᱪᱮᱫ ᱞᱮᱠᱟᱱᱟᱜ ᱠᱚᱪᱚ ᱱᱟᱦᱟᱜ ᱮ ᱵᱟᱪᱷᱟᱣᱟ, ᱤᱧ ᱫᱚ ᱚᱱᱟᱛᱮ ᱤᱧ ᱦᱚᱸᱧ ᱪᱟᱞᱟᱜᱼᱟ᱾ ᱤᱱᱟᱹ ᱠᱷᱟᱱ ᱤᱧ ᱦᱚᱸ ᱤᱧᱟᱹᱜ ᱯᱚᱥᱚᱱᱫ ᱨᱮᱱᱟᱜ ᱤᱧ ᱵᱟᱪᱷᱟᱣ ᱡᱚᱝᱟ᱾ ᱮ ᱜᱚ, ᱤᱧ ᱦᱚᱸᱧ ᱪᱟᱞᱟᱜᱼᱟ᱾ ᱟᱢ ᱦᱚᱸᱢ ᱪᱟᱞᱟᱜᱼᱟ? ᱭᱟ, ᱵᱟᱝᱟ, ᱟᱢ ᱫᱚ ᱟᱞᱚᱢ ᱪᱟᱞᱟᱜᱼᱟ ᱵᱩᱡᱷᱟᱹᱣ ᱠᱮᱫ, ᱤᱧ ᱜᱮ ᱪᱟᱞᱟᱣ ᱦᱚᱪᱚᱧ ᱢᱮ᱾ ᱮ ᱜᱚ, ᱠᱟᱛᱷᱟ ᱠᱟᱹᱴᱤᱡ ᱟᱸᱡᱚᱢ ᱢᱮᱥᱮ, ᱤᱧ ᱦᱚᱸᱧ ᱪᱟᱞᱟᱜᱼᱟ᱾ ᱟᱢ ᱫᱚ ᱥᱟᱞᱟ ᱪᱮᱫ ᱤᱧ ᱞᱟᱹᱭ ᱟᱢᱟ, ᱵᱟᱢ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱪᱟᱞᱟᱜ ᱟᱢ, ᱪᱟᱞᱟᱜ ᱟᱢ, ᱪᱟᱞᱟᱜ ᱟᱢ, ᱪᱟᱞᱟᱜ ᱟᱢ᱾ ᱢᱤᱫ ᱡᱚᱠᱷᱚᱱ ᱛᱷᱟᱯᱟ ᱢᱮᱭᱟ ᱵᱟᱠᱷᱟᱱ ᱫᱩᱫᱷ ᱜᱮ ᱱᱟᱜ ᱵᱮᱸᱜᱮᱫᱟ᱾ ᱪᱟᱞᱟᱜ ᱟᱢ ᱛᱚ, ᱫᱩᱫᱷ ᱫᱚ ᱪᱟᱞᱟᱜ ᱢᱮ ᱫᱚᱛᱚ ᱟᱹᱜᱩ, ᱤᱧ ᱫᱚ ᱵᱟᱹᱧ ᱪᱟᱞᱟᱜᱼᱟ᱾ ᱫᱩ ᱪᱟᱞᱟᱜ ᱢᱮ, ᱫᱩ ᱪᱟᱞᱟᱜ ᱢᱮ, ᱫᱩ᱾ ᱮ ᱜᱚ, ᱟᱞᱚ ᱥᱮᱢ ᱟᱹᱲᱤᱥᱚᱜᱼᱟ᱾ ᱪᱮᱫᱟᱜ ᱮᱢ ᱨᱟᱹᱜᱤᱜ ᱠᱟᱱᱟ ᱚᱱᱠᱟ ᱫᱚ? ᱛᱚᱵᱮ ᱵᱟᱹᱧ ᱪᱟᱞᱟᱜᱼᱟ᱾ ᱦᱳᱭ, ᱟᱞᱚᱢ ᱪᱟᱞᱟᱜᱼᱟ᱾ ᱫᱚᱛᱚ ᱟᱹᱜᱩ ᱢᱤᱫᱴᱤᱡ ᱪᱟᱞᱟᱜ ᱠᱟᱱᱟ, ᱚᱸᱰᱮ ᱦᱚᱸ ᱯᱟᱸᱡᱟ ᱤᱫᱤᱭᱮᱱᱟᱭ ᱱᱩᱭ ᱢᱤᱫᱴᱤᱡ᱾ ᱮ ᱜᱚ, ᱪᱟᱞᱟᱜ ᱟᱹᱧ᱾ ᱟᱢ ᱫᱚ ᱥᱟᱞᱟ ᱪᱮᱫ ᱤᱧ ᱞᱟᱹᱭ ᱟᱢᱟ ᱞᱟᱹᱭ ᱢᱮᱥᱮ? ᱪᱟᱞᱟᱜ ᱟᱢ, ᱪᱟᱞᱟᱜ ᱟᱢ, ᱪᱟᱞᱟᱜ ᱟᱢ᱾ ᱫᱩ ᱛᱚᱵᱮ ᱟᱢ ᱪᱟᱞᱟᱜ ᱢᱮ᱾ ᱟᱢ ᱪᱟᱞᱟᱜ ᱤᱧ ᱵᱷᱮᱡᱟᱭᱮᱫ ᱢᱮ ᱠᱷᱟᱱ ᱫᱚ ᱚᱱᱛᱮ ᱦᱚᱸ ᱵᱟᱢ ᱪᱟᱞᱟᱜ ᱠᱟᱱᱟ, ᱟᱨ ᱤᱧ ᱦᱚᱸ ᱵᱟᱢ ᱪᱟᱞᱟᱣ ᱦᱚᱪᱚᱣᱟᱹᱧ ᱠᱟᱱᱟ᱾ ᱟᱢ ᱫᱚ ᱪᱮᱫ ᱤᱧ ᱞᱟᱹᱭᱟᱢᱟ ᱞᱟᱹᱭ ᱢᱮᱥᱮ? ᱤᱧ ᱫᱚ ᱭᱟ ᱫᱚᱛᱚ ᱟᱹᱜᱩᱧ ᱪᱟᱞᱟᱜ ᱠᱟᱱᱟ, ᱧᱟᱯᱟᱢᱚᱜ ᱠᱚᱫᱚ ᱵᱟᱹᱧ ᱪᱟᱞᱟᱜ ᱠᱟᱱ ᱫᱚ᱾ ᱟᱢ ᱫᱚ ᱯᱟᱸᱡᱟ ᱨᱮᱜᱮᱢ ᱫᱚᱦᱚ ᱜᱚᱫ ᱠᱟᱹᱧᱟ᱾ ᱢᱤᱫᱴᱤᱡ ᱠᱟᱛᱷᱟ ᱢᱤᱫᱴᱤᱡ ᱵᱟᱭ ᱵᱩᱡᱷᱟᱹᱣ ᱫᱟ᱾ ᱠᱷᱟᱹᱞᱤ ᱪᱟᱞᱟᱜ ᱤᱧ, ᱪᱟᱞᱟᱜ ᱤᱧ, ᱪᱟᱞᱟᱜ ᱤᱧ᱾ ᱛᱩ ᱛᱚᱵᱮ ᱫᱟᱹᱲ ᱤᱫᱤ ᱢᱮ᱾ ᱮ ᱜᱚ, ᱪᱮᱫᱟᱜ ᱮᱢ ᱨᱟᱹᱜᱤᱜ ᱠᱟᱱᱟ ᱢᱟᱥᱮ? ᱟᱞᱟᱝ ᱫᱚ ᱟᱞᱟᱝ ᱜᱮ ᱫᱚ᱾ ᱭᱟ ᱦᱳᱭ, ᱟᱞᱟᱝ ᱜᱮ ᱵᱟᱰᱟᱭ ᱜᱤᱧ, ᱟᱫᱚ ᱮᱴᱟᱜ ᱦᱚᱲᱤᱡ ᱠᱟᱹᱱᱟᱹᱧ ᱥᱮ ᱵᱟᱝ? ᱵᱟᱢ ᱴᱷᱤᱠᱟᱹ ᱫᱟᱲᱮᱭᱟᱜ ᱠᱟᱱᱟ᱾ ᱤᱧᱤᱧ ᱞᱟᱹᱭᱟᱢ ᱠᱟᱱᱟ ᱫᱚᱛᱚ ᱟᱹᱜᱩ ᱪᱟᱞᱟᱣ ᱦᱚᱪᱚᱧ ᱢᱮ, ᱱᱚᱣᱟ ᱠᱩᱴᱩ ᱛᱮ ᱢᱮᱱᱟᱜ ᱛᱤᱧ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱮ ᱜᱚ, ᱦᱳᱭ, ᱟᱫᱚ ᱪᱮᱫᱟᱜ ᱪᱚᱢ ᱨᱟᱹᱜᱤᱜ ᱠᱟᱱᱟ ᱟᱢ ᱫᱚ? ᱪᱮᱫᱟᱜ ᱪᱚᱢ ᱨᱟᱹᱜᱤᱜ ᱠᱟᱱᱟ? ᱪᱮᱫᱟᱜ ᱠᱚ, ᱟᱢ ᱱᱚᱰᱮ ᱛᱟᱦᱮᱸ ᱦᱟᱛᱟᱲᱚᱜ ᱛᱟᱞᱟᱝ ᱢᱮ ᱚᱲᱟᱜ ᱨᱮ, ᱵᱩᱡᱷᱟᱹᱣ ᱠᱮᱜᱼᱟᱢ? ᱮ ᱜᱚ, ᱦᱟᱯᱮ ᱥᱮ᱾ ᱪᱮᱫ? ᱤᱧ ᱪᱟᱞᱟᱜᱼᱟ᱾ ᱪᱟᱞᱟᱜ ᱟᱢ, ᱪᱟᱞᱟᱜ ᱟᱢ ᱯᱟᱞᱟ᱾ ᱴᱷᱤᱠ ᱜᱮᱭᱟ ᱛᱚᱵᱮ, ᱟᱢ ᱥᱟᱞᱟ ᱡᱟᱦᱟᱸ ᱯᱚᱨᱚᱵᱽ ᱠᱟᱱᱟ, ᱮᱠᱞᱟ ᱫᱚ ᱵᱟᱢ ᱪᱟᱞᱟᱣ ᱦᱚᱪᱚᱧᱟ ᱟᱨ ᱟᱢ ᱦᱚᱸ ᱵᱟᱢ ᱪᱟᱞᱟᱜᱼᱟ᱾ ᱦᱚᱸ, ᱴᱷᱤᱠ ᱜᱮᱭᱟ, ᱪᱟᱞᱟᱜ ᱟᱢ ᱛᱚ? ᱦᱚᱸ᱾ ᱦᱚᱸ, ᱛᱚᱵᱮ ᱫᱮᱞᱟ ᱦᱤᱡᱩᱜ ᱢᱮ, ᱫᱮᱞᱟ ᱦᱤᱡᱩᱜ ᱢᱮ, ᱫᱮᱞᱟ ᱦᱤᱡᱩᱜ ᱢᱮ᱾ ᱮ ᱜᱚ, ᱦᱟᱯᱮ ᱫᱟᱠᱟ ᱠᱟᱹᱴᱤᱡ ᱮᱢ ᱢᱮ᱾ ᱪᱮᱫ? ᱦᱤᱡᱩᱜ ᱠᱟᱹᱱᱟᱹᱧ, ᱛᱟᱦᱮᱸ ᱦᱟᱛᱟᱲᱚᱜ ᱢᱮ᱾ ᱦᱮᱸ? ᱭᱟ ᱢᱟ, ᱚᱠᱟ ᱛᱮ ᱫᱟᱹᱲ ᱵᱚᱞᱚᱭᱮᱱᱟ? ᱮ ᱜᱚ, ᱭᱟ ᱢᱟ, ᱚᱠᱟᱭᱮᱱᱟᱢ? ᱭᱟ ᱞᱚᱜᱚᱱᱚᱜ ᱢᱮᱥᱮ, ᱟᱢᱟᱜ, ᱭᱟ ᱵᱚᱞᱚ ᱢᱟᱢ ᱵᱚᱞᱚᱭᱮᱱᱟ, ᱢᱮᱱᱠᱷᱟᱱ ᱪᱮᱫ ᱛᱟᱨᱮᱢ ᱪᱤᱠᱟᱹᱭᱮᱱᱟ ᱵᱷᱤᱛᱤᱨ ᱨᱮ, ᱚᱱᱟ ᱫᱚ ᱟᱢ ᱜᱮᱢ ᱵᱟᱰᱟᱭᱟ᱾ ᱭᱟ ᱞᱚᱜᱚᱱ ᱩᱰᱩᱠᱚᱜ ᱢᱮ, ᱵᱟᱠᱷᱟᱱᱤᱧ ᱪᱟᱞᱟᱜ ᱠᱟᱱᱟ ᱱᱟᱦᱟᱜ᱾ ᱵᱟᱝᱟ, ᱵᱟᱝᱟ, ᱱᱚᱜᱼᱚᱭ ᱦᱩᱭᱮᱱᱟ᱾ ᱦᱩᱭᱱᱟᱢ? ᱮ ᱜᱚ ᱢᱟ, ᱭᱟ ᱮᱴᱟᱜ ᱜᱤᱧ ᱧᱮᱞ ᱠᱮᱫ ᱢᱮᱭᱟ ᱥᱮ? ᱮ ᱜᱚ, ᱦᱳᱭ, ᱟᱫᱚ ᱞᱤᱯᱤᱥᱴᱤᱠ ᱠᱚᱧ ᱞᱟᱜᱟᱣ ᱛᱚᱨᱟ, ᱥᱟᱡᱽ ᱛᱚᱨᱟ ᱧᱚᱜᱚᱜ ᱠᱟᱱᱟ᱾ ᱥᱟᱡᱽ ᱛᱚᱨᱟᱜ ᱠᱟᱱ ᱛᱟᱦᱮᱱᱮᱢ, ᱞᱤᱯᱤᱥᱴᱤᱠ ᱠᱚᱢ ᱞᱟᱜᱟᱣ ᱛᱚᱨᱟ ᱠᱮᱭᱟ? ᱭᱟ ᱢᱟ, ᱦᱮᱸᱛᱮ ᱜᱚ, ᱪᱮᱫ ᱫᱟᱱᱟ ᱱᱚᱣᱟ ᱞᱤᱯᱤᱥᱴᱤᱠ ᱠᱚᱫᱚᱢ ᱞᱟᱜᱟᱣ ᱛᱚᱨᱟ ᱠᱮᱭᱟ? ᱮ ᱜᱚ, ᱟᱫᱚ ᱫᱚᱛᱚ ᱟᱹᱜᱩ ᱞᱟᱝ ᱪᱟᱞᱟᱜ ᱠᱟᱱ ᱫᱚ᱾ ᱫᱚᱛᱚ ᱟᱹᱜᱩ ᱪᱟᱞᱟᱜ ᱠᱷᱟᱹᱛᱤᱨ ᱦᱚᱸ ᱞᱤᱯᱤᱥᱴᱤᱠ ᱠᱚ ᱥᱚᱡᱽ ᱛᱚᱨᱟᱭ? ᱚ ᱦᱚ, ᱚ ᱦᱚ, ᱴᱷᱤᱠ ᱜᱮᱭᱟ᱾ ᱚ, ᱴᱷᱤᱠ ᱜᱮᱭᱟ, ᱥᱚᱡᱽ ᱟᱠᱟᱱᱟᱢ, ᱵᱮᱥ ᱟᱠᱟᱢ᱾ ᱚ, ᱴᱷᱤᱠ ᱜᱮᱭᱟ, ᱫᱮᱞᱟ ᱦᱤᱡᱩᱜ ᱢᱮ, ᱫᱚᱛᱚ ᱞᱟᱝ ᱟᱹᱜᱩᱭ ᱞᱮᱜᱮ ᱢᱟᱲᱟᱝ᱾ No, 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 no. ᱫᱮᱞᱟ ᱦᱤᱡᱩᱜ᱾ ᱚᱠᱟᱛᱮ? ᱭᱟ, ᱚᱠᱟᱛᱮ? ᱭᱟ, ᱚᱲᱟᱜ ᱛᱮ, ᱟᱫᱚ ᱚᱠᱟᱛᱮ? ᱚᱲᱟᱜ ᱛᱮ? ᱦᱳᱭ᱾ ᱮ ᱜᱚ, ᱫᱚᱛᱚ ᱟᱹᱜᱩ ᱞᱟᱝ ᱪᱟᱞᱟᱜ ᱫᱚ ᱢᱮᱱᱛᱮ᱾ ᱱᱩᱭ ᱥᱟᱲᱟ ᱫᱚ ᱪᱮᱫ ᱮᱢ ᱢᱮᱛᱟᱭᱟ? ᱮ ᱜᱚ, ᱭᱟ, ᱚᱱᱮ ᱛᱟᱥᱮ ᱠᱷᱚᱱ ᱫᱚᱛᱚ ᱢᱟᱞᱟᱝ ᱟᱹᱜᱩ ᱠᱮᱫ ᱫᱚ᱾ ᱛᱚ ᱮᱱᱟᱝ ᱠᱷᱚᱱ ᱛᱚᱵᱮ ᱚᱱᱟ ᱛᱟᱥᱮ ᱫᱚᱛᱚ ᱟᱹᱜᱩ ᱠᱟᱛᱷᱟ ᱜᱮᱢ ᱞᱟᱹᱭᱮᱫ ᱛᱟᱦᱮᱸᱫ᱾ ᱮ ᱜᱚ, ᱦᱳᱭ, ᱤᱧ ᱫᱚ ᱚᱱᱟ ᱠᱟᱛᱷᱟ ᱜᱤᱧ ᱞᱟᱹᱭᱮᱫ ᱛᱟᱦᱮᱸᱫ᱾ ᱟᱪᱪᱷᱟ, ᱢᱟ, ᱛᱟᱥᱮ ᱠᱷᱚᱱ ᱫᱚᱛᱚ ᱟᱹᱜᱩ ᱢᱟᱞᱟᱝ ᱟᱹᱜᱩ ᱠᱮᱜᱼᱟ᱾ ᱢᱟ ᱛᱚᱵᱮ ᱚᱱᱟ ᱟᱹᱜᱩ ᱢᱮ᱾ ᱦᱟᱯᱮ, ᱤᱧ ᱠᱟᱹᱴᱤᱡ ᱞᱚᱜᱚᱱ ᱧᱚᱜ ᱞᱮᱱ᱾ ᱮ ᱱᱟ, ᱤᱧ ᱫᱚᱧ ᱵᱷᱟᱹᱵᱤ ᱡᱚᱝᱟᱜ ᱠᱟᱱᱟ, ᱯᱟᱞᱮ ᱵᱟᱡᱟᱨ ᱨᱮ ᱤᱫᱤᱭᱤᱧᱟ ᱱᱤᱡ ᱱᱟᱣᱟ ᱫᱚᱛᱚ ᱞᱤᱧ ᱠᱤᱨᱤᱧ ᱟᱹᱜᱩᱭᱟ᱾ ᱢᱮᱱᱠᱷᱟᱱ ᱩᱱᱤ ᱢᱟ ᱱᱟ ᱚᱱᱟ ᱛᱟᱥᱮ ᱟᱠᱟᱱ ᱟᱱᱟᱠ ᱨᱮᱱᱟᱜ ᱫᱚᱛᱚ ᱟᱹᱜᱩ ᱠᱟᱛᱷᱟᱭ ᱞᱟᱹᱭᱮᱜᱼᱟ᱾ ᱪᱮᱫ ᱱᱟ, ᱤᱧ ᱫᱚ ᱠᱟᱛᱷᱟ ᱵᱮᱥ ᱚᱠᱚᱡ ᱟᱹᱣᱨᱤᱧ ᱵᱩᱡᱷᱟᱹᱣ ᱨᱮᱜᱮ ᱱᱟᱯᱟᱭᱤᱧ ᱥᱚᱡ ᱟᱠᱟᱱᱟ᱾